ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱮᱱᱟᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱱᱟᱣᱟ ᱵᱷᱤᱰᱤᱭᱳ ᱱᱤᱛ ᱤᱧ ᱥᱟᱹᱜᱩᱱ ᱫᱟᱨᱟᱢ ᱯᱮᱭᱟ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱛᱮᱦᱮᱧ ᱫᱚᱧ ᱵᱟᱲᱟᱭ ᱦᱚᱪᱚ ᱵᱚᱱᱟ, ᱛᱮᱦᱮᱧ ᱫᱚᱧ ᱟᱸᱡᱚᱢ ᱵᱚᱱᱟ, ᱛᱮᱦᱮᱧ ᱫᱚᱧ ᱩᱫᱩᱜ ᱟᱵᱚᱱᱟ, ᱴᱷᱤᱠ ᱜᱮᱭᱟ? ᱛᱚ ᱭᱟᱨ ᱜᱟᱛᱮ ᱠᱚ, ᱵᱷᱤᱰᱤᱭᱳ ᱥᱟᱵ ᱠᱟᱛᱮ ᱛᱟᱦᱮᱱᱚᱜ ᱛᱟᱵᱚᱱ ᱯᱮ᱾ ᱡᱟᱦᱟᱸᱭ ᱫᱚᱵᱚᱱ ᱪᱤᱱᱦᱟᱹᱣ ᱠᱟᱫᱮ ᱜᱮᱭᱟ ᱮᱞᱵᱟᱢ ᱨᱮᱱ ᱦᱤᱨᱳᱭᱤᱱ, ᱡᱮᱴᱟ ᱥᱟᱵᱱᱟᱢ ᱴᱩᱰᱩ, ᱥᱟᱵᱱᱟᱢ ᱴᱩᱰᱩᱣᱟᱜ ᱠᱟᱛᱷᱟ ᱜᱮ ᱛᱮᱦᱮᱧ ᱫᱚᱧ ᱞᱟᱹᱭ ᱟᱵᱚᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱵᱷᱤᱰᱤᱭᱳ ᱮᱛᱚᱦᱚᱵ ᱢᱟᱲᱟᱝ ᱨᱮ ᱡᱩᱫᱤ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱱᱚᱣᱟ ᱪᱮᱱᱮᱞ ᱨᱮ, ᱛᱟᱦᱞᱮ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ ᱜᱟᱛᱮ ᱠᱚ? ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱱᱚᱣᱟ ᱜᱤᱧ ᱢᱮᱱᱟ, ᱱᱚᱣᱟ ᱟᱵᱚ ᱥᱟᱱᱛᱟᱲ ᱥᱚᱢᱟᱡᱽ ᱨᱮ ᱜᱮ ᱪᱮᱫᱟᱜ ᱦᱩᱭᱩᱜᱚᱜ ᱠᱟᱱᱟ ᱱᱚᱝᱠᱟᱱᱟᱜ? ᱱᱚᱣᱟ ᱥᱟᱱᱛᱟᱲ ᱥᱚᱢᱟᱡᱽ ᱨᱮ ᱧᱮᱞᱮᱫ ᱠᱟᱱ ᱜᱮᱭᱟᱵᱚᱱ ᱛᱤᱱᱟᱹᱜ ᱨᱚᱠᱚᱢ ᱠᱩᱲᱤ ᱥᱟᱶᱛᱮ ᱱᱟᱦᱟᱪᱟᱨ ᱦᱩᱭᱩᱜᱚᱜ ᱠᱟᱱᱟ, ᱵᱟᱹᱲᱤᱡ ᱵᱮᱵᱚᱦᱟᱨ ᱦᱩᱭᱩᱜᱚᱜ ᱠᱟᱱᱟ, ᱦᱮᱸ ᱥᱮ ᱵᱟᱝ ᱜᱟᱛᱮ ᱠᱚ? ᱛᱚ ᱭᱟᱨ ᱜᱟᱛᱮ ᱠᱚ, ᱚᱱᱟᱜᱤᱧ ᱢᱮᱱᱟ, ᱧᱮᱞ ᱧᱮᱞᱛᱮ, ᱧᱮᱞ ᱧᱮᱞᱛᱮ, ᱧᱮᱞ ᱧᱮᱞᱛᱮ ᱱᱟᱦᱟᱜ ᱱᱚᱜᱼᱚᱭ ᱮᱞᱵᱟᱢ ᱥᱴᱟᱨ ᱥᱟᱵᱱᱟᱢ ᱴᱩᱰᱩ ᱥᱮᱫ ᱦᱚᱸ ᱨᱟᱠᱟᱵ ᱦᱮᱡ ᱟᱠᱟᱱᱟ᱾ ᱱᱟᱦᱟᱪᱟᱨ ᱞᱮᱠᱟ ᱜᱮ ᱯᱟᱲᱟᱜ ᱠᱟᱱᱟ ᱱᱚᱣᱟ ᱫᱚ ᱱᱟᱦᱟᱜ, ᱴᱷᱤᱠ ᱜᱮᱭᱟ ᱜᱟᱛᱮ ᱠᱚ? ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱚᱣᱟ ᱫᱩᱱᱤᱭᱟᱹ ᱨᱮ, ᱱᱚᱣᱟ ᱫᱤᱥᱚᱢ ᱨᱮ ᱠᱤᱪᱷᱩ ᱠᱤᱪᱷᱩ ᱥᱚᱭᱛᱟᱱ ᱪᱚᱫᱟ ᱦᱚᱲ ᱠᱟᱠᱷᱟᱱᱟᱜ ᱛᱮᱜᱮ ᱟᱵᱚ ᱥᱟᱱᱛᱟᱲ ᱥᱚᱢᱟᱡᱽ ᱫᱚ ᱰᱩᱵᱟᱹᱣ ᱪᱟᱵᱟᱣ ᱠᱟᱱᱟ᱾ ᱛᱚ ᱭᱟᱨ ᱜᱟᱛᱮ ᱠᱚ, ᱜᱷᱚᱴᱱᱟ ᱫᱚ ᱱᱚᱝᱠᱟᱭᱮᱱᱟ ᱡᱮ ᱥᱟᱵᱱᱟᱢ ᱴᱩᱰᱩ ᱡᱮᱴᱟᱧ ᱞᱟᱹᱭ ᱠᱟᱱ ᱛᱟᱵᱚᱱᱟ, ᱩᱱᱤ ᱫᱚ ᱢᱤᱫᱴᱮᱡ ᱮᱞᱵᱟᱢ ᱦᱤᱨᱳᱭᱤᱱ ᱠᱟᱱᱟᱭ᱾ ᱛᱚ ᱭᱟᱨ ᱜᱟᱛᱮ ᱠᱚ, ᱩᱱᱤ ᱫᱚᱭ ᱪᱟᱞᱟᱣ ᱞᱮᱱᱟ ᱮᱞᱵᱟᱢ ᱥᱩᱴᱤᱝ ᱛᱮ, ᱴᱷᱤᱠ ᱜᱮᱭᱟ? ᱛᱚ ᱚᱱᱟ ᱫᱚ 7 ᱛᱟᱹᱨᱤᱠᱷ ᱦᱤᱞᱳᱜ ᱨᱮᱱᱟᱜ ᱜᱷᱚᱴᱱᱟ ᱠᱟᱱᱟ᱾ ᱛᱚ ᱭᱟᱨ ᱜᱟᱛᱮ ᱠᱚ, ᱮᱞᱵᱟᱢ ᱥᱩᱴᱤᱝ ᱠᱷᱚᱡ ᱡᱚᱠᱷᱚᱱ ᱣᱟᱯᱟᱥ ᱚᱲᱟᱜ ᱮ ᱨᱩᱣᱟᱹᱲ ᱮᱱᱟ, ᱛᱚ ᱨᱩᱣᱟᱹᱲ ᱚᱠᱛᱚ ᱨᱮ ᱰᱟᱦᱟᱨ ᱟᱲᱮ ᱨᱮ ᱱᱚᱝᱠᱟ ᱠᱤᱪᱷᱩ ᱵᱟᱨᱭᱟ ᱯᱮᱭᱟ ᱯᱩᱱᱭᱟ ᱜᱟᱱ ᱞᱚᱢᱯᱚᱴ ᱪᱚᱨᱤᱛᱨᱚᱦᱤᱱ ᱵᱚᱫᱢᱟᱥ ᱠᱚᱲᱟ ᱠᱚ ᱧᱟᱢ ᱠᱮᱫᱮᱭᱟ, ᱴᱷᱤᱠ ᱜᱮᱭᱟ? ᱛᱚ ᱭᱟᱨ, ᱱᱩᱠᱩ ᱵᱚᱫᱢᱟᱥ ᱠᱚᱲᱟ ᱛᱷᱚᱲᱟ ᱦᱚᱸ ᱵᱟᱠᱚ ᱜᱩᱱᱟᱹᱱ ᱞᱮᱱᱟ ᱡᱮ ᱱᱩᱭ ᱡᱮ ᱢᱤᱫᱴᱮᱡ ᱦᱤᱨᱳᱭᱤᱱ ᱠᱟᱱᱟᱭ ᱢᱮᱱᱛᱮ ᱥᱟᱱᱛᱟᱞ ᱥᱚᱢᱟᱡᱽ ᱨᱮᱱ, ᱡᱮ ᱱᱩᱭ ᱥᱚᱸᱜᱮ ᱛᱮ ᱱᱚᱝᱠᱟ ᱡᱩᱫᱤ ᱵᱚᱱ ᱟᱪᱚᱨᱚᱱ ᱞᱮᱠᱷᱟᱡ ᱥᱮ ᱵᱚᱱ ᱵᱮᱵᱚᱦᱟᱨ ᱞᱮᱠᱷᱟᱡ, ᱫᱩᱨᱵᱮᱵᱚᱦᱟᱨ, ᱠᱷᱟᱨᱟᱯ ᱵᱚᱱ ᱵᱮᱵᱚᱦᱟᱨ ᱞᱮᱠᱷᱟᱡ, ᱛᱟᱦᱞᱮ ᱟᱵᱚᱣᱟᱜ ᱦᱟᱞᱟᱛ ᱪᱮᱫ ᱦᱩᱭ ᱫᱟᱲᱮᱭᱟᱜᱼᱟ, ᱛᱷᱚᱲᱟ ᱦᱚᱸ ᱵᱟᱠᱚ ᱜᱩᱱᱟᱹᱱ ᱞᱮᱱᱟ, ᱴᱷᱤᱠ ᱜᱮᱭᱟ? ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱚᱝᱠᱟ ᱠᱤᱪᱷᱩ ᱠᱤᱪᱷᱩ ᱥᱚᱭᱛᱟᱱᱤ ᱟᱨ ᱵᱚᱫᱢᱟᱥ ᱞᱚᱢᱯᱚᱴ ᱠᱟᱠᱷᱟᱱᱟᱜ ᱛᱮ ᱟᱵᱚᱣᱟᱜ ᱥᱟᱱᱛᱟᱲ ᱥᱚᱢᱟᱡᱽ ᱛᱮᱦᱮᱧ ᱵᱚᱫᱱᱟᱢ ᱨᱮ ᱢᱮᱱᱟᱜᱼᱟ ᱟᱨ ᱵᱚᱫᱱᱟᱢᱚᱜ ᱛᱮᱜᱮ ᱪᱟᱞᱟᱜ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱡᱩᱫᱤ ᱱᱚᱝᱠᱟᱱ ᱠᱚᱲᱟ ᱡᱩᱫᱤ ᱱᱚᱜᱼᱚᱭ ᱡᱮ ᱥᱟᱵᱱᱟᱢ ᱴᱩᱰᱩ ᱱᱚᱝᱠᱟ ᱠᱚ ᱚᱯᱚᱢᱟᱱᱮ ᱠᱟᱱᱟ ᱥᱮ ᱵᱟᱝ ᱱᱟᱦᱟᱪᱟᱨ ᱠᱚᱨᱮᱱᱟᱜ ᱫᱷᱟᱢᱠᱤ ᱠᱚ ᱮᱢᱟᱣᱟᱭ ᱠᱟᱱᱟ, ᱨᱚᱲ ᱢᱮ, ᱵᱟᱢ ᱨᱚᱲ ᱠᱷᱟᱡ ᱱᱚᱝᱠᱟ ᱟᱭᱢᱟ ᱠᱤᱪᱷᱩ, ᱚᱱᱮᱠ ᱠᱤᱪᱷᱩ ᱟᱢ ᱥᱚᱸᱜᱮ ᱦᱩᱭ ᱫᱟᱲᱮᱭᱟᱜᱼᱟ, ᱱᱚᱝᱠᱟ ᱦᱚᱸ ᱫᱷᱟᱢᱠᱤ ᱠᱚ ᱮᱢᱟᱣ ᱠᱟᱫᱮᱭᱟ ᱛᱮ ᱯᱩᱞᱤᱥ ᱛᱷᱟᱱᱟ ᱨᱮ ᱨᱤᱯᱳᱨᱴ ᱦᱚᱸᱭ ᱚᱞ ᱟᱠᱟᱫ ᱥᱟᱵᱱᱟᱢ ᱴᱩᱰᱩ᱾ ᱴᱷᱤᱠ ᱜᱮᱭᱟ ᱭᱟᱨ ᱜᱟᱛᱮ ᱠᱚ, ᱛᱟᱦᱞᱮ ᱪᱚᱞᱚ ᱭᱟᱨ ᱜᱟᱛᱮ ᱠᱚ, ᱚᱱᱟ ᱡᱮᱴᱟ ᱥᱟᱵᱱᱟᱢ ᱴᱩᱰᱩᱣᱟᱜ ᱵᱷᱤᱰᱤᱭᱳ ᱠᱞᱤᱯ ᱢᱮᱱᱟᱜᱼᱟ, ᱠᱟᱹᱴᱤᱡ ᱢᱟᱪᱷᱟ ᱢᱟᱲᱟᱝ ᱨᱮ ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨᱮ ᱱᱟᱦᱟᱜ ᱵᱷᱤᱰᱤᱭᱳ ᱨᱮᱵᱚᱱ ᱨᱩᱣᱟᱹᱲ ᱦᱤᱡᱩᱜᱚᱜ ᱠᱟᱱᱟ᱾ ᱴᱷᱤᱠ ᱜᱮᱭᱟ ᱜᱟᱛᱮ ᱠᱚ, ᱛᱟᱨᱯᱚᱨᱮ ᱱᱟᱦᱟᱜ ᱵᱷᱤᱰᱤᱭᱳ ᱨᱮᱵᱚᱱ ᱜᱟᱞᱢᱟᱨᱟᱜᱼᱟ ᱯᱷᱟᱭᱱᱟᱞᱤ ᱵᱷᱟᱵᱮ᱾ ᱴᱷᱤᱠ ᱜᱮᱭᱟ, ᱪᱚᱞᱚ ᱛᱟᱦᱞᱮ ᱵᱷᱤᱰᱤᱭᱳ ᱵᱚᱱ ᱧᱮᱞ ᱢᱟᱲᱟᱝ ᱠᱟᱜ᱾ ᱤᱧ ᱜᱮ ᱥᱟᱵᱱᱟᱢ ᱴᱩᱰᱩ, ᱟᱨ ᱟᱯᱮ ᱴᱷᱮᱱ ᱢᱤᱫᱴᱮᱡ ᱠᱟᱛᱷᱟ ᱞᱟᱹᱭ ᱛᱮᱧ ᱦᱮᱡ ᱠᱟᱱᱟ᱾ ᱟᱨ ᱱᱤᱭᱟᱹ ᱱᱤᱵᱮᱫᱚᱱ ᱢᱮᱱᱟᱜᱼᱟ ᱡᱚᱛᱚ ᱟᱵᱚᱨᱮᱱ ᱥᱟᱱᱛᱷᱟᱞᱤ ᱤᱱᱰᱟᱥᱴᱨᱤ ᱨᱮᱱ ᱛᱤᱱᱟᱹᱜ ᱜᱮ ᱦᱚᱲ ᱢᱮᱱᱟᱜ ᱵᱚᱱᱟ, ᱛᱤᱱᱟᱹᱜ ᱜᱮᱵᱚᱱ ᱠᱟᱹᱢᱤᱭᱮᱫᱟ ᱱᱤᱭᱟᱹ ᱥᱟᱱᱛᱷᱟᱞᱤ ᱤᱱᱰᱟᱥᱴᱨᱤ ᱨᱮ, ᱪᱟᱦᱮ ᱵᱚ ᱦᱤᱨᱳᱭᱤᱱ ᱠᱟᱱᱟ, ᱪᱟᱦᱮ ᱰᱟᱭᱨᱮᱠᱴᱚᱨ, ᱪᱟᱦᱮ ᱯᱨᱚᱰᱭᱩᱥᱟᱨ, ᱮᱠᱴᱨᱮᱥ, ᱡᱚᱛᱚ ᱠᱚᱜᱮ ᱞᱟᱹᱜᱤᱫ ᱱᱤᱭᱟᱹ ᱠᱟᱛᱷᱟ ᱠᱟᱱᱟ ᱠᱤ ᱱᱤᱭᱟᱹ ᱫᱚ ᱤᱧ ᱥᱟᱶᱛᱮ ᱦᱩᱭ ᱠᱟᱱᱟ, ᱛᱚ ᱱᱚᱝᱠᱟ ᱫᱩᱵᱟᱨᱟ ᱡᱟᱦᱟᱸᱭ ᱠᱩᱲᱤ ᱥᱟᱶᱛᱮ ᱵᱟᱝ ᱦᱩᱭᱩᱜ, ᱛᱚ ᱚᱱᱟ ᱤᱭᱟᱹᱛᱮ ᱱᱤᱭᱟᱹ ᱠᱟᱛᱷᱟ ᱞᱟᱹᱭᱛᱮ ᱟᱯᱮ ᱴᱷᱮᱱ ᱤᱧ ᱦᱮᱡ ᱠᱟᱱᱟ ᱠᱤ ᱤᱧ ᱥᱟᱶᱛᱮ ᱢᱤᱫᱴᱮᱡ ᱜᱟᱞᱟᱛ ᱵᱮᱣᱦᱟᱨ ᱦᱩᱭ ᱠᱟᱱᱟ᱾ ᱣᱮᱥᱮ ᱜᱟᱞᱟᱛ ᱵᱮᱣᱦᱟᱨ ᱫᱚ ᱚᱱᱠᱟ ᱫᱚ ᱵᱟᱝ ᱦᱩᱭ ᱠᱟᱱᱟ, ᱜᱟᱹᱞᱤ ᱜᱟᱞᱚᱪ ᱜᱮ ᱦᱩᱭ ᱠᱟᱱᱟ᱾ ᱛᱚ ᱱᱚᱝᱠᱟ ᱵᱟᱝ ᱦᱩᱭᱩᱜ ᱡᱟᱹᱨᱩᱲᱟ᱾ ᱟᱨ ᱱᱤᱭᱟᱹ ᱠᱚᱫᱚ ᱟᱹᱰᱤ ᱫᱤᱱ ᱠᱷᱚᱱ ᱦᱩᱭᱩᱜ ᱠᱟᱱ ᱛᱟᱦᱮᱱᱟ, ᱟᱨ ᱤᱧ ᱫᱚ ᱵᱟᱹᱧ ᱵᱩᱡᱷᱟᱹᱣ ᱧᱟᱢᱮᱫ ᱠᱟᱱ ᱛᱟᱦᱮᱱᱟ ᱠᱤ ᱵᱚᱞᱮ ᱱᱤᱭᱟᱹ ᱪᱮᱫ ᱦᱩᱭᱩᱜ ᱠᱟᱱᱟ᱾ ᱤᱧ ᱦᱟᱢᱮᱥᱟᱧ ᱤᱜᱱᱳᱨ ᱮᱫ ᱠᱟᱱ ᱛᱟᱦᱮᱱᱟ ᱠᱤ ᱦᱟᱢᱮᱥᱟᱧ ᱵᱚᱞᱮ ᱴᱷᱤᱠ ᱜᱮᱭᱟ, ᱠᱳᱭ ᱵᱟᱛ ᱵᱟᱝ ᱠᱟᱱᱟ, ᱱᱚᱝᱠᱟ ᱠᱚᱲᱟ ᱠᱚ ᱦᱩᱭᱩᱜ ᱠᱟᱱ ᱜᱮᱭᱟ, ᱪᱷᱮᱲᱠᱷᱟᱱᱤ ᱠᱟᱱ ᱜᱮᱭᱟ ᱠᱚ, ᱛᱚ ᱩᱱᱟᱹᱜ ᱵᱟᱹᱧ ᱤᱭᱟᱹᱭᱮᱫ ᱠᱟᱱ ᱛᱟᱦᱮᱱᱟ᱾ ᱛᱚ 7 ᱛᱟᱹᱨᱤᱠᱷ ᱨᱮᱱᱟᱜ ᱵᱟᱛ ᱠᱟᱱᱟ, ᱟᱨ 7 ᱛᱟᱹᱨᱤᱠᱷ ᱫᱚ ᱱᱚᱝᱠᱟ ᱜᱮ ᱥᱩᱴᱤᱝ ᱠᱷᱚᱱ ᱤᱧ ᱦᱮᱡ ᱮᱱᱟ, ᱟᱨ ᱥᱩᱴᱤᱝ ᱠᱷᱚᱱ ᱦᱮᱡ ᱛᱚᱨᱟ ᱵᱟᱨᱦᱮ ᱨᱮ, ᱟᱞᱮ ᱚᱲᱟᱜ ᱥᱮᱫ ᱵᱟᱨᱦᱮ ᱨᱮ ᱠᱚᱲᱟ ᱠᱚ ᱜᱟᱞᱟᱛ ᱜᱟᱞᱟᱛ ᱣᱟᱨᱰ ᱠᱚ ᱤᱭᱩᱡᱽ ᱠᱮᱫᱟ, ᱛᱷᱚᱲᱟ ᱢᱤᱥᱵᱤᱦᱮᱵᱷ ᱠᱮᱫᱟ ᱠᱚ, ᱢᱚᱛᱞᱚᱵ ᱜᱟᱹᱞᱤ ᱜᱟᱞᱚᱪ᱾ ᱛᱚ ᱩᱱᱠᱩᱧ ᱢᱮᱛᱟ ᱠᱚᱣᱟ ᱠᱤ ᱵᱚᱞᱮ ᱱᱚᱝᱠᱟ ᱟᱞᱚᱯᱮ ᱚᱱᱠᱟᱭᱟ᱾ ᱛᱚ ᱤᱧ ᱜᱮᱠᱚ ᱫᱷᱟᱢᱠᱟᱣ ᱫᱤᱧ ᱛᱟᱦᱮᱱᱟ ᱠᱤ ᱵᱚᱞᱮ ᱱᱚᱝᱠᱟ ᱢᱮᱭᱟᱞᱮ, ᱦᱟᱱᱠᱟ ᱢᱮᱭᱟᱞᱮ᱾ ᱛᱚ ᱵᱟᱲᱟᱭ ᱜᱮᱭᱟ ᱯᱮ ᱟᱯᱮ ᱠᱤ ᱫᱩᱢᱠᱟ ᱨᱮ ᱛᱤᱱᱟᱹᱜ ᱠᱮᱥ ᱦᱩᱭᱩᱜ ᱠᱟᱱᱟ ᱱᱮᱛᱟᱨ ᱠᱩᱲᱤ ᱠᱚ ᱞᱟᱹᱭᱛᱮ᱾ ᱠᱤ ᱤᱧ ᱵᱟᱹᱧ ᱢᱮᱱᱫᱟ ᱠᱤ ᱵᱚᱞᱮ ᱟᱜᱟᱨ ᱤᱧ ᱱᱤᱛᱚᱜ ᱪᱩᱯ ᱤᱧ ᱛᱟᱦᱮᱱ ᱠᱷᱟᱡ, ᱛᱚ ᱜᱟᱯᱟ ᱠᱚ ᱤᱧ ᱥᱟᱶᱛᱮ ᱡᱟᱦᱟᱱᱟᱜ ᱜᱮ ᱦᱩᱭ ᱫᱟᱲᱮᱭᱟᱜᱼᱟ, ᱫᱩᱨᱜᱷᱚᱴᱚᱱᱟ ᱦᱩᱭ ᱫᱟᱲᱮᱭᱟᱜᱼᱟ᱾ ᱟᱜᱟᱨ ᱤᱧ ᱪᱩᱯ ᱤᱧ ᱛᱟᱦᱮᱱᱟ, ᱟᱜᱟᱨ ᱤᱧ ᱥᱟᱶᱛᱮ ᱦᱩᱭᱱᱟ, ᱛᱚ ᱚᱱᱠᱟ ᱜᱮ ᱯᱮ ᱵᱟᱨᱦᱮ ᱱᱤᱭᱩᱡᱽ ᱯᱷᱮᱞᱟᱜᱼᱟ ᱠᱤ ᱵᱚᱞᱮ ᱞᱟᱦᱟᱨᱮ ᱠᱩᱲᱤ ᱪᱮᱫᱟᱜ ᱵᱟᱭ ᱞᱟᱹᱭ ᱞᱮᱫᱟ, ᱞᱟᱦᱟᱨᱮ ᱤᱱᱯᱷᱚᱨᱢᱮᱥᱚᱱ ᱪᱮᱫᱟᱜ ᱵᱟᱭ ᱮᱢ ᱞᱮᱫᱟ᱾ ᱛᱚ ᱱᱤᱭᱟᱹ ᱪᱤᱡᱽ ᱵᱟᱝ ᱦᱩᱭᱩᱜ, ᱠᱤᱭᱩᱸᱠᱤ ᱤᱧ ᱚᱱᱠᱟᱱ ᱠᱟᱹᱱᱟᱹᱧ ᱠᱤ ᱵᱚᱞᱮ ᱤᱧ ᱥᱟᱶᱛᱮ ᱡᱟᱦᱟᱱᱟᱜ ᱜᱮ ᱦᱩᱭᱩᱜᱼᱟ, ᱛᱚ ᱤᱧ ᱡᱚᱛᱚ ᱠᱚ ᱞᱟᱦᱟᱨᱮ ᱜᱚᱜᱚ ᱵᱟᱵᱟᱧ ᱞᱟᱹᱭ ᱟᱠᱚ ᱠᱟᱱᱟ᱾ ᱴᱷᱤᱠ ᱜᱮᱭᱟ, ᱟᱜᱟᱨ ᱱᱚᱝᱠᱟ ᱟᱱᱦᱳᱱᱤ ᱦᱩᱭ ᱠᱟᱱᱟ, ᱤᱧ ᱜᱚᱜᱚ ᱵᱟᱵᱟᱧ ᱞᱟᱹᱭᱟᱫ ᱠᱚᱣᱟ, ᱤᱧ ᱜᱚᱜᱚ ᱵᱟᱵᱟᱭ ᱢᱮᱱᱫᱟ ᱴᱷᱤᱠ ᱜᱮᱭᱟ, ᱟᱜᱟᱨ ᱡᱟᱹᱥᱛᱤ ᱦᱩᱭᱩᱜ ᱠᱷᱟᱡ ᱛᱚ ᱪᱮᱫ ᱦᱚᱸ ᱟᱞᱚᱢ ᱥᱚᱪᱟᱣᱟ, ᱥᱤᱫᱷᱮ ᱯᱩᱞᱤᱥ ᱠᱮᱥ ᱢᱮ᱾ ᱛᱚ ᱩᱱ ᱡᱚᱠᱷᱚᱱ ᱫᱚ ᱞᱤᱢᱤᱴ ᱠᱨᱚᱥ ᱦᱩᱭᱱᱟ, ᱩᱱ ᱡᱚᱠᱷᱚᱱ ᱫᱚ ᱩᱱᱠᱩ ᱫᱚᱠᱚ ᱦᱟᱫ ᱠᱚ ᱯᱟᱨ ᱠᱮᱫᱟ᱾ ᱟᱨ ᱵᱟᱹᱧ ᱥᱚᱪᱟᱣ ᱞᱮᱫᱟ, ᱥᱩᱴᱤᱝ ᱠᱷᱚᱱ ᱦᱮᱡ ᱠᱟᱱ ᱛᱟᱦᱮᱱᱟ ᱩᱱ ᱡᱚᱠᱷᱚᱱ ᱜᱮ᱾ ᱛᱚ ᱛᱩᱨᱟᱱᱛ ᱱᱚᱣᱟ ᱜᱟᱞᱤ ᱜᱟᱞᱚᱪ ᱠᱚ ᱦᱩᱭᱱᱟ, ᱛᱩᱨᱟᱱᱛ ᱤᱧ ᱪᱟᱞᱟᱣᱱᱟ, ᱛᱷᱟᱱᱟᱧ ᱪᱟᱞᱟᱣᱱᱟ ᱟᱨ ᱚᱸᱰᱮ ᱨᱤᱯᱳᱨᱴ ᱤᱧ ᱚᱞ ᱦᱚᱪᱚ ᱠᱮᱫᱟ᱾ ᱡᱚᱛᱚ ᱠᱩᱪ ᱠᱚ ᱟᱸᱡᱚᱢ ᱠᱮᱫᱟ ᱯᱩᱞᱤᱥ ᱣᱟᱞᱟ, ᱟᱨ ᱯᱩᱞᱤᱥ ᱣᱟᱞᱟ ᱠᱚ ᱟᱸᱡᱚᱢ ᱠᱮᱫᱟ, ᱵᱚᱞᱮ ᱴᱷᱤᱠ ᱜᱮᱭᱟ, ᱱᱤᱛ ᱜᱮ ᱠᱟᱨᱣᱟᱭ ᱞᱮ ᱧᱮᱞᱟ ᱪᱮᱫ ᱦᱩᱭᱩᱜᱼᱟ ᱪᱮᱫ ᱵᱟᱝ᱾ ᱠᱚᱲᱟ ᱚᱲᱟᱜ ᱞᱮ ᱯᱚᱦᱪᱟᱣᱱᱟ, ᱯᱩᱞᱤᱥ ᱞᱮ ᱛᱮᱧ ᱯᱚᱦᱪᱟᱣᱱᱟ ᱠᱚᱲᱟ ᱚᱲᱟᱜ᱾ ᱠᱚᱲᱟ ᱚᱸᱰᱮ ᱠᱷᱚᱡ ᱯᱷᱟᱨᱟᱨ ᱜᱮᱭᱟᱭ ᱟᱨ ᱩᱱᱠᱩ ᱨᱮᱱ ᱜᱟᱨᱡᱮᱱ ᱦᱚᱸ ᱵᱟᱠᱚ ᱢᱚᱡᱟ, ᱵᱟᱲᱦᱟᱣᱟ ᱠᱚ ᱮᱢ ᱠᱟᱫᱟ ᱩᱱᱠᱩ ᱨᱮᱱ ᱜᱟᱨᱡᱮᱱ ᱠᱤ ᱟᱞᱮ ᱨᱮᱱ ᱠᱚᱲᱟ ᱫᱚ ᱵᱟᱠᱚ ᱵᱟᱹᱲᱤᱡᱼᱟ᱾ ᱡᱚᱵ ᱜᱟᱨᱡᱮᱱ ᱠᱚ ᱚᱱᱠᱟᱱᱟ ᱛᱚ ᱩᱱᱠᱩ ᱨᱮᱱ ᱜᱤᱫᱽᱨᱟᱹ ᱪᱮᱫ ᱞᱮᱠᱟ ᱯᱟᱨᱣᱟᱨᱤᱥ ᱠᱚ ᱧᱟᱢ ᱠᱟᱫᱟ ᱟᱯᱮ ᱯᱮ ᱵᱟᱲᱟᱭ ᱜᱮᱭᱟ᱾ ᱴᱷᱤᱠ ᱜᱮᱭᱟ, ᱛᱚ ᱚᱱᱠᱟ ᱜᱮ ᱧᱩ ᱠᱟᱛᱮ ᱦᱚᱲ ᱨᱮᱱ ᱠᱩᱲᱤ ᱠᱚ ᱪᱷᱮᱠᱟᱣ ᱠᱟᱛᱮ, ᱤᱧ ᱪᱷᱮᱠᱟᱣ ᱠᱟᱛᱮ ᱱᱚᱝᱠᱟ ᱜᱟᱞᱤ ᱜᱟᱞᱚᱪ ᱫᱚ ᱢᱚᱡᱽ ᱵᱟᱝ ᱟᱹᱭᱠᱟᱹᱜ ᱠᱟᱱᱟ᱾ ᱛᱚ ᱤᱧ ᱢᱟᱧ ᱢᱮᱱᱫᱟ ᱠᱤ ᱵᱚᱞᱮ ᱡᱟᱦᱟᱸᱭ ᱥᱟᱶᱛᱮ ᱦᱩᱭᱩᱜ, ᱛᱮᱦᱮᱧ ᱠᱚ ᱢᱚᱪᱟ ᱛᱮᱠᱚ ᱨᱚᱲ ᱮᱫᱟ, ᱜᱟᱯᱟ ᱛᱤ ᱛᱮᱠᱚ ᱦᱚᱸ ᱨᱚᱲ ᱫᱟᱲᱮᱭᱟᱜᱼᱟ ᱠᱚ᱾ ᱛᱚ ᱱᱤᱭᱟᱹ ᱛᱤ ᱛᱮ ᱵᱟᱠᱚ ᱨᱚᱲ, ᱚᱱᱟ ᱤᱭᱟᱹᱛᱮ ᱢᱚᱪᱟ ᱛᱮᱠᱚ ᱨᱚᱲ ᱠᱟᱫᱟ, ᱚᱱᱟ ᱞᱟᱦᱟᱨᱮ ᱱᱤᱭᱟᱹ ᱮᱠᱥᱮᱱ ᱦᱟᱛᱟᱣ ᱦᱩᱭᱩᱜᱼᱟ᱾ ᱛᱚ ᱟᱯᱮ ᱠᱷᱚᱱ ᱱᱤᱵᱮᱫᱚᱱ ᱢᱮᱱᱟᱜᱼᱟ, ᱥᱟᱱᱛᱟᱲᱤ ᱤᱱᱰᱟᱥᱴᱨᱤ ᱨᱮᱱ ᱦᱚᱲ ᱡᱚᱛᱚ ᱦᱚᱲ ᱴᱷᱮᱱ ᱱᱤᱵᱮᱫᱚᱱ ᱫᱟ ᱠᱤ ᱱᱤᱭᱟᱹ ᱱᱤᱭᱩᱡᱽ ᱡᱟᱦᱟᱸ ᱛᱤᱱᱟᱹᱜ ᱯᱷᱮᱞᱟᱣ ᱯᱮ᱾ ᱣᱮᱥᱮ ᱤᱧ ᱠᱳᱭ ᱯᱨᱚᱢᱳᱥᱚᱱ ᱞᱟᱹᱜᱤᱫ, ᱠᱳᱭ ᱤᱭᱟᱹ ᱞᱟᱹᱜᱤᱫ ᱫᱚ ᱵᱟᱹᱧ ᱵᱷᱤᱰᱤᱭᱳᱧ ᱵᱮᱱᱟᱣ ᱫᱟ᱾ ᱱᱤᱭᱟᱹ ᱤᱧᱟᱹᱜ ᱞᱟᱹᱲᱦᱟᱹᱭ ᱠᱟᱱᱟ, ᱤᱧᱟᱹᱜ ᱞᱟᱹᱲᱦᱟᱹᱭ ᱠᱟᱱᱟ᱾ ᱤᱧ ᱢᱮᱱᱫᱟ ᱠᱤ ᱡᱟᱦᱟᱸᱭ ᱥᱟᱶᱛᱮ ᱵᱟᱝ ᱦᱩᱭᱩᱜ, ᱤᱧ ᱥᱟᱶᱛᱮ ᱢᱤᱫᱴᱮᱱ ᱱᱤᱛᱚᱜ ᱜᱟᱞᱟᱛ ᱵᱟᱝ ᱦᱩᱭ ᱠᱟᱱᱟ, ᱞᱮᱠᱤᱱ ᱜᱟᱞᱟᱛ ᱦᱩᱭᱩᱜ ᱨᱮᱱᱟᱜ ᱵᱟᱹᱧ ᱤᱱᱛᱮᱡᱟᱨ ᱫᱟᱲᱮᱭᱟᱜᱼᱟ᱾ ᱛᱚ ᱴᱷᱤᱠ ᱜᱮᱭᱟ, ᱛᱚᱵᱮ ᱡᱟᱹᱥᱛᱤ ᱵᱟᱹᱧ ᱜᱟᱞᱢᱟᱨᱟᱣᱟ, ᱟᱯᱮ ᱯᱮ ᱵᱩᱡᱷᱟᱹᱣ ᱠᱮᱫᱟ ᱠᱤ ᱤᱧ ᱪᱮᱫ ᱤᱧ ᱢᱮᱱᱤᱧ ᱢᱮᱱᱫᱟ᱾ ᱛᱚ ᱟᱭᱢᱟ ᱥᱟᱨᱦᱟᱣ ᱡᱚᱛᱚ ᱠᱚ, ᱟᱨ ᱱᱤᱭᱟᱹ ᱮᱠᱥᱮᱱ ᱦᱟᱛᱟᱣ ᱯᱮ᱾ ᱛᱚ ᱭᱟᱨ ᱜᱟᱛᱮ ᱠᱚ, ᱯᱷᱟᱭᱱᱟᱞ ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫ ᱛᱟᱵᱚᱱᱟ, ᱧᱮᱞ ᱠᱮᱫ ᱛᱟᱵᱚᱱ ᱯᱮ ᱪᱮᱫ ᱮ ᱢᱮᱱ ᱠᱮᱫᱟ ᱟᱵᱚᱨᱮᱱ ᱥᱟᱵᱱᱟᱢ ᱴᱩᱰᱩ ᱦᱤᱨᱳᱭᱤᱱ, ᱴᱷᱤᱠ ᱜᱮᱭᱟ? ᱛᱚ ᱭᱟᱨ ᱜᱟᱛᱮ, ᱤᱧ ᱫᱚ ᱚᱱᱟᱜᱤᱧ ᱢᱮᱱᱟ ᱡᱮ ᱵᱚᱞᱮ ᱢᱟ ᱩᱱᱤ ᱫᱚ ᱥᱟᱵᱱᱟᱢ ᱴᱩᱰᱩ ᱵᱚᱱ ᱥᱟᱯᱳᱨᱴ ᱮᱭᱟ ᱟᱨ ᱥᱟᱯᱳᱨᱴ ᱵᱚᱱ ᱮᱢᱟᱣᱟᱭᱟ, ᱟᱵᱚᱣᱟᱜ ᱥᱟᱯᱳᱨᱴ ᱛᱮᱜᱮ ᱩᱱᱤ ᱦᱚᱸ ᱢᱮᱱᱟᱭᱟ ᱱᱮ᱾ ᱠᱟᱨᱚᱱ ᱦᱩᱭᱩᱜ ᱠᱟᱱᱟ, ᱡᱚᱛᱚ ᱠᱷᱚᱱ ᱟᱵᱚᱣᱟᱜ ᱱᱚᱡᱚᱨ ᱨᱮ ᱢᱚᱡᱽ ᱢᱮᱱᱟᱭᱟ, ᱛᱚᱛᱚ ᱠᱷᱚᱱ ᱫᱚ ᱟᱵᱚ ᱫᱚ ᱥᱟᱯᱳᱨᱴ ᱫᱚ ᱡᱟᱹᱨᱩᱲ ᱜᱮᱭᱟ᱾ ᱟᱨ ᱡᱮᱢᱚᱱ ᱢᱟᱹᱱᱡᱤ ᱢᱩᱨᱢᱩ ᱵᱮᱠ ᱨᱤᱯᱳᱨᱴ ᱮ ᱵᱮᱱᱟᱣ ᱠᱮᱫᱟ, ᱱᱚᱝᱠᱟ ᱜᱮ ᱡᱩᱫᱤ ᱱᱩᱭᱟᱜ ᱵᱮᱠ ᱨᱤᱯᱳᱨᱴ ᱦᱮᱡ ᱞᱮᱱᱠᱷᱟᱡ, ᱛᱟᱦᱚᱞᱮ ᱫᱚ ᱟᱵᱚ ᱥᱟᱯᱳᱨᱴ ᱫᱚᱵᱚᱱ ᱤᱱᱠᱟᱨ ᱠᱮᱭᱟ᱾ ᱛᱚᱵᱮ ᱚᱱᱠᱟ ᱫᱚ ᱵᱟᱝ ᱦᱩᱭ ᱠᱟᱱᱟ, ᱱᱩᱭ ᱥᱟᱛᱮ ᱫᱚ ᱚᱱᱠᱟ ᱫᱚ ᱵᱟᱭ ᱠᱚᱨᱟᱣ ᱠᱟᱜᱼᱟ ᱥᱚᱵᱽᱱᱟᱢ ᱴᱩᱰᱩ ᱫᱚ᱾ ᱛᱚ ᱱᱩᱭ ᱫᱚ ᱥᱟᱯᱳᱨᱴᱟᱭ ᱛᱮᱜᱮ ᱡᱟᱹᱨᱩᱲᱟ, ᱤᱧ ᱥᱮᱫ ᱠᱷᱚᱱ ᱫᱚ ᱯᱷᱩᱞ ᱥᱟᱯᱳᱨᱴ ᱢᱮᱱᱟᱜᱼᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱡᱩᱫᱤ ᱟᱯᱮᱭᱟᱜ ᱚᱯᱤᱱᱤᱭᱚᱱ ᱪᱮᱫ ᱠᱟᱱᱟ, ᱛᱚ ᱭᱟᱨ ᱜᱟᱛᱮ ᱠᱚ, ᱱᱚᱣᱟ ᱠᱚᱢᱮᱱᱴ ᱵᱚᱠᱥ ᱨᱮ ᱚᱵᱚᱥᱥᱳᱭ ᱚᱵᱚᱥᱥᱳᱭ ᱯᱮ ᱞᱟᱹᱭᱟᱹᱧᱟ, ᱵᱟᱰᱟᱭ ᱦᱚᱪᱚᱧᱟ ᱯᱮ ᱡᱮ ᱟᱯᱮᱭᱟᱜ ᱚᱯᱤᱱᱤᱭᱚᱱ ᱪᱮᱫ ᱠᱟᱱᱟ᱾ ᱴᱷᱤᱠ ᱜᱮᱭᱟ ᱜᱟᱛᱮ ᱠᱚ, ᱪᱚᱞᱚ ᱭᱟᱨ ᱜᱟᱛᱮ ᱠᱚ, ᱛᱟᱦᱚᱞᱮ ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ ᱜᱟᱞᱢᱟᱨᱟᱜᱼᱟ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱟᱦᱟᱜ᱾ ᱪᱚᱞᱚ ᱭᱟᱨ, ᱱᱚᱣᱟ ᱠᱚ ᱢᱮᱱ ᱠᱟᱛᱮ ᱜᱮ ᱡᱚᱦᱟᱨ᱾